ᱟᱨ ᱱᱚᱰᱮ ᱜᱮ ᱥᱟᱹᱣᱨᱤᱭᱟ ᱟᱛᱳᱧ ᱦᱮᱡ ᱟᱠᱟᱱᱟ᱾ ᱱᱚᱰᱮ ᱜᱮ ᱠᱩᱪ ᱥᱚᱨᱠᱟᱨ ᱫᱩᱣᱟᱨᱟ ᱠᱷᱚᱡ ᱟᱨ ᱠᱩᱪ ᱭᱳᱡᱽᱱᱟ ᱢᱮᱱᱟᱜᱼᱟ, ᱡᱚ ᱵᱚᱞᱮ ᱟᱹᱫᱤᱵᱟᱹᱥᱤ ᱞᱟᱹᱜᱤᱫ ᱵᱚᱞᱮ ᱥᱚᱨᱠᱟᱨᱤ ᱡᱟᱢᱤᱱ ᱠᱚ ᱚᱞ ᱠᱟᱛᱮ ᱠᱚ ᱟᱫᱮᱨ ᱫᱟᱲᱮᱭᱟᱜᱼᱟ ᱥᱮ ᱚᱱᱟ ᱨᱮᱡᱤᱥᱴᱨᱤ ᱫᱟᱲᱮᱭᱟᱠᱚ ᱠᱟᱱᱟ ᱠᱚ᱾ ᱟᱫᱚ ᱚᱱᱟ ᱜᱮ ᱠᱩᱪ ᱱᱚᱰᱮᱱ ᱠᱚ ᱡᱚ ᱦᱮᱱᱟᱜ ᱠᱚᱣᱟ, ᱥᱚᱨᱠᱟᱨ ᱫᱩᱣᱟᱨᱟ ᱠᱷᱚᱡ ᱡᱚ ᱠᱚ ᱧᱟᱢ ᱠᱟᱫᱟ, ᱩᱱᱠᱩ ᱠᱚ ᱚᱞ ᱠᱟᱛᱮ ᱠᱚ ᱮᱢᱟᱣᱟᱠᱚ ᱠᱟᱱᱟ᱾ ᱚᱱᱟ ᱜᱮᱵᱚᱱ ᱠᱩᱞᱤ ᱠᱚᱣᱟ ᱢᱤᱫ ᱵᱟᱨ ᱠᱟᱛᱷᱟ, ᱪᱮᱫ ᱠᱟᱱᱟ, ᱯᱷᱮᱠ ᱜᱮᱭᱟ ᱥᱮ ᱥᱟᱹᱦᱤ ᱜᱮᱭᱟ, ᱱᱤᱭᱟᱹ ᱜᱮ ᱠᱟᱛᱷᱟᱧ ᱠᱩᱞᱤ ᱠᱚᱣᱟ᱾ ᱪᱮᱫᱟᱜ ᱱᱮᱛᱟᱨ ᱟᱹᱰᱤ ᱢᱟ ᱞᱮᱠᱟᱱ ᱯᱷᱮᱠ ᱪᱤᱡᱽ ᱟᱹᱰᱤ ᱯᱟᱭᱫᱟᱜ ᱠᱟᱱᱟ᱾ ᱪᱮᱫ ᱞᱮᱠᱟ ᱱᱤᱛᱚᱜ ᱰᱤᱡᱤᱴᱟᱞ ᱡᱟᱢᱟᱱᱟ ᱦᱮᱡ ᱟᱠᱟᱱᱟ, ᱚᱱᱠᱟ ᱚᱱᱠᱟ ᱜᱮ ᱵᱟᱹᱭ ᱵᱟᱹᱭᱛᱮ ᱜᱟᱞᱟᱛ ᱦᱚᱸ ᱠᱟᱹᱢᱤ ᱦᱩᱭᱩᱜ ᱠᱟᱱᱟ᱾ ᱥᱮ ᱡᱟᱱᱠᱟᱨᱤ ᱵᱚᱱ ᱦᱟᱛᱟᱣᱟ ᱩᱱᱤ ᱴᱷᱮᱱ ᱜᱮ, ᱪᱮᱫ ᱠᱟᱱᱟ ᱵᱟᱝ ᱠᱟᱱᱟ᱾ ᱡᱚᱦᱟᱨ ᱜᱮ᱾ ᱦᱮᱸ, ᱞᱟᱦᱟᱨᱮ ᱟᱢᱟᱜ ᱯᱚᱨᱤᱪᱚᱭ ᱞᱟᱹᱭ ᱢᱮ᱾ ᱤᱧ ᱫᱚ ᱥᱟᱹᱣᱨᱤᱭᱟ ᱨᱮᱱ ᱛᱟᱦᱮᱱᱤᱡ ᱠᱟᱹᱱᱟᱹᱧ᱾ ᱤᱧᱟᱹᱜ ᱧᱩᱛᱩᱢ ᱫᱚ ᱛᱟᱞᱟᱢᱱᱤ ᱴᱩᱰᱩ ᱠᱟᱱᱟ᱾ ᱤᱧ ᱫᱚ NGO ᱛᱟᱦᱟᱛᱤᱧ ᱠᱟᱹᱢᱤᱭᱮᱫ ᱠᱟᱱᱟ᱾ ᱦᱮᱸ᱾ ᱟᱪᱪᱷᱟ, ᱱᱤᱭᱟᱹ ᱪᱮᱫ ᱠᱚ ᱭᱳᱡᱚᱱᱟ ᱠᱟᱱᱟ? ᱱᱤᱭᱟᱹ ᱫᱚ ᱚᱠᱚᱭ ᱵᱷᱩᱢᱤᱦᱤᱱ ᱜᱮᱠᱚ, ᱚᱠᱚᱭᱟᱜ ᱪᱮᱫ ᱦᱚᱸ ᱵᱟᱹᱱᱩᱜ ᱛᱟᱠᱚ, ᱦᱮᱸ, ᱦᱮᱸ᱾ ᱩᱱᱠᱩ ᱠᱚ ᱧᱟᱢᱟ ᱥᱚᱨᱠᱟᱨ ᱛᱚᱨᱚᱯ ᱠᱷᱚᱡ ᱛᱟᱦᱮᱱ ᱞᱟᱹᱜᱤᱫ ᱚᱲᱟᱜ ᱰᱤᱸᱰᱟᱹ ᱠᱚ ᱧᱟᱢᱟ᱾ 15 ᱰᱤᱥᱢᱤᱞ ᱞᱮ ᱚᱞ ᱫᱟ, ᱟᱨ ᱠᱷᱮᱛᱤ ᱵᱟᱲᱤ ᱞᱟᱹᱜᱤᱫ ᱯᱮᱸᱭᱟᱡᱽ ᱨᱟᱹᱥᱩᱱ ᱨᱚᱦᱚᱭ ᱞᱟᱹᱜᱤᱫ ᱠᱚ ᱧᱟᱢᱟ 25 ᱰᱤᱥᱢᱤᱞ᱾ 25 ᱰᱤᱥᱢᱤᱞ᱾ ᱦᱮᱸ, ᱚᱱᱟ ᱨᱮᱭᱟᱜ ᱨᱤᱥᱤᱵᱷᱤᱝ ᱦᱚᱸ 15 ᱫᱤᱱ ᱟᱱᱫᱟᱨ ᱞᱮ ᱮᱢᱟᱣᱟᱠᱚ ᱠᱟᱱᱟ᱾ ᱱᱤᱭᱟᱹ ᱟᱰᱮ ᱯᱟᱥᱮ ᱡᱚ ᱮᱱᱛᱮ ᱟᱛᱳ ᱨᱮ ᱦᱮᱱᱟᱜᱼᱟ ᱥᱚᱨᱠᱟᱨᱤ? ᱚᱱᱟ ᱨᱮᱭᱟᱜ ᱨᱤᱥᱤᱵᱷᱤᱝ ᱦᱚᱸ ᱱᱤᱭᱟᱹ ᱦᱩᱭᱩᱜ ᱠᱟᱱᱟ᱾ ᱟᱪᱪᱷᱟ᱾ ᱧᱮᱞ ᱱᱚᱜᱼᱚ ᱱᱤᱭᱟᱹ ᱫᱚ ᱚᱱᱟ ᱨᱤᱥᱤᱵᱷᱤᱝ ᱠᱟᱱᱟ, ᱡᱚ ᱟᱞᱮ ᱞᱮ ᱮᱢᱟᱣᱟᱠᱚ ᱠᱟᱱᱟ᱾ ᱟᱨ ᱵᱚᱞᱮ ᱱᱤᱭᱟᱹ ᱥᱟᱹᱦᱤ ᱜᱮᱭᱟ ᱵᱚᱞᱮ, ᱚᱱᱟ ᱫᱚ? ᱦᱮᱸ, ᱦᱮᱸ, ᱠᱚᱱᱯᱷᱟᱨᱢ ᱜᱮᱭᱟ, ᱠᱚᱱᱯᱷᱟᱨᱢ ᱜᱮᱭᱟ᱾ ᱟᱨ ᱱᱮᱛᱟᱨ ᱟᱹᱰᱤ ᱟᱸᱴ ᱥᱚᱨᱠᱟᱨᱤ ᱡᱚᱢᱤ ᱨᱮ ᱡᱷᱟᱜᱽᱲᱟ ᱦᱩᱭᱩᱜ ᱠᱟᱱᱟ᱾ ᱱᱤᱭᱟᱹ ᱟᱜᱮ ᱵᱚᱞᱮ ᱡᱟᱦᱟᱱᱟᱜ ᱤᱭᱟᱹ ᱱᱩᱠᱩ ᱡᱚ ᱠᱚ ᱦᱮᱡ ᱟᱠᱟᱱ, ᱟᱹᱰᱤ ᱡᱮᱞᱮᱧ ᱡᱮᱞᱮᱧ ᱠᱷᱚᱡ ᱡᱟᱦᱟᱱᱟᱜ ᱡᱷᱟᱜᱽᱲᱟ ᱫᱚ ᱵᱟᱝ ᱦᱩᱭᱩᱜᱼᱟ? ᱵᱟᱝ, ᱵᱟᱝ, ᱡᱷᱟᱜᱽᱲᱟ ᱵᱟᱝ ᱦᱩᱭᱩᱜᱼᱟ᱾ ᱥᱟᱨᱵᱷᱮ ᱴᱤᱢ ᱟᱠᱚ ᱠᱚ ᱦᱤᱡᱩᱜᱼᱟ, 2026 ᱨᱮ ᱱᱤᱭᱟᱹ ᱯᱷᱟᱭᱱᱟᱞᱚᱜᱼᱟ᱾ 2026 ᱨᱮ ᱯᱷᱟᱭᱱᱟᱞᱚᱜᱼᱟ᱾ ᱥᱚᱨᱠᱟᱨᱤ ᱴᱤᱢ, ᱩᱱᱠᱩ ᱥᱟᱨᱵᱷᱮ ᱴᱤᱢ ᱠᱚ ᱦᱤᱡᱩᱜᱼᱟ, ᱛᱟᱦᱞᱮ ᱩᱱᱠᱩ ᱠᱚ ᱦᱟᱹᱴᱤᱧᱟ ᱵᱟᱲᱜᱮ ᱫᱚ, ᱩᱱᱠᱩ ᱠᱚ ᱩᱫᱩᱜᱟ, ᱤᱧ ᱫᱚ ᱵᱟᱹᱧ ᱩᱫᱩᱜᱟ ᱵᱟᱲᱜᱮ ᱫᱚ᱾ ᱤᱧᱟᱹᱜ ᱠᱟᱹᱢᱤ, ᱤᱧ ᱡᱚ ᱠᱟᱹᱢᱤ ᱠᱚ ᱮᱢ ᱠᱟᱣᱫᱤᱧ, ᱵᱟᱥ ᱤᱱᱟᱹᱜ ᱛᱮᱜᱮ ᱛᱤᱧ ᱤᱧᱟᱹᱜ ᱠᱟᱹᱢᱤ ᱫᱚ᱾ ᱥᱤᱨᱤᱯ ᱯᱷᱚᱨᱢ ᱤᱧ ᱯᱮᱨᱮᱡ ᱫᱟ, ᱨᱤᱥᱤᱵᱷᱤᱝ ᱤᱧ ᱮᱢᱟᱣᱟᱠᱚ ᱠᱟᱱᱟ᱾ ᱨᱤᱥᱤᱵᱷᱤᱝ ᱮᱢ ᱠᱟᱛᱮ 2026 ᱨᱮ ᱩᱱᱠᱩ ᱥᱟᱨᱵᱷᱮ ᱴᱤᱢ ᱠᱚ ᱦᱤᱡᱩᱜᱼᱟ, ᱩᱱᱠᱩ ᱠᱚ ᱥᱮᱸᱫᱽᱨᱟᱭᱟ᱾ ᱩᱱᱠᱩ ᱠᱚ ᱥᱚᱝᱟ ᱵᱟᱲᱜᱮ ᱟᱨ ᱠᱚ ᱮᱢᱟᱣᱟᱠᱚᱣᱟ, ᱩᱫᱩᱜ ᱟᱠᱚᱣᱟ᱾ ᱟᱰᱮ ᱯᱟᱥᱮ ᱡᱚ ᱚᱱᱮ ᱢᱩᱠᱷᱤᱭᱟᱹ ᱥᱚᱨᱯᱚᱧᱪ ᱦᱮᱱᱟᱜ ᱠᱚᱣᱟ, ᱱᱩᱠᱩᱧ ᱠᱩᱞᱤ ᱠᱮᱫ ᱠᱚᱣᱟ, ᱱᱩᱠᱩ ᱠᱚ ᱡᱟᱱᱠᱟᱨᱤ ᱠᱚ ᱮᱢ ᱫᱟᱲᱮᱭᱟᱜ ᱠᱟᱱᱟ ᱱᱤᱭᱟᱹ ᱵᱟᱨᱮᱛᱮ, ᱟᱢ ᱪᱮᱫ ᱮᱢ ᱞᱟᱹᱭᱟ? ᱤᱧ ᱫᱚ ᱩᱱᱠᱩ ᱠᱷᱚᱡ ᱛᱚ, ᱤᱧ ᱫᱚ ᱢᱩᱠᱷᱤᱭᱟᱹ ᱛᱚᱨᱚᱯ ᱠᱷᱚᱡ ᱫᱚ ᱵᱟᱹᱧ ᱠᱟᱹᱢᱤ ᱠᱟᱱᱟ, ᱛᱚ ᱤᱧ ᱫᱚ ᱱᱤᱭᱟᱹ NGO ᱛᱚᱨᱚᱯ ᱠᱷᱚᱡ ᱤᱧ ᱠᱟᱹᱢᱤ ᱠᱟᱱᱟ᱾ ᱴᱷᱤᱠ᱾ ᱩᱱᱠᱩ ᱢᱩᱠᱷᱤᱭᱟᱹ ᱛᱚᱨᱚᱯ ᱵᱟᱞᱟ ᱫᱚ ᱤᱧᱟᱹᱜ ᱫᱚ ᱠᱟᱹᱢᱤ ᱫᱚ ᱵᱟᱝ ᱠᱟᱱᱟ ᱱᱤᱭᱟᱹ ᱫᱚ᱾ ᱟᱨ ᱱᱤᱭᱟᱹ ᱨᱮᱱᱟᱜ ᱯᱷᱤᱥ ᱠᱟᱱᱟ ᱥᱮ, ᱫᱚᱨᱥᱚᱠ ᱞᱟᱹᱭ ᱟᱠᱚ ᱢᱮ, ᱯᱷᱤᱥ ᱛᱤᱱᱟᱹᱜ ᱠᱟᱱᱟ ᱱᱤᱭᱟᱹ ᱨᱮᱱᱟᱜ? ᱱᱤᱭᱟᱹ ᱨᱮᱭᱟᱜ ᱠᱟᱱᱟ 1500᱾ 1500? ᱵᱚᱞᱮ ᱛᱤᱱᱟᱹᱜ ᱨᱮᱱᱟᱜ, ᱛᱤᱱᱟᱹᱜ ᱚᱛ ᱨᱮᱱᱟᱜ? 15, ᱢᱚᱛᱞᱚᱵ 15 ᱰᱤᱥᱢᱤᱞ ᱨᱮᱱᱟᱜ᱾ 15 ᱰᱤᱥᱢᱤᱞ ᱨᱮᱱᱟᱜ᱾ ᱚᱲᱟᱜ ᱰᱤᱸᱰᱟᱹ᱾ ᱦᱮᱸ, ᱟᱹᱰᱤ ᱱᱟᱯᱟᱭ ᱠᱟᱛᱷᱟ᱾ ᱡᱚ ᱵᱚᱞᱮ ᱟᱹᱰᱤ ᱵᱟᱹᱲᱤᱭᱟᱹ ᱡᱚᱵᱟᱵ ᱮ ᱮᱢ ᱠᱮᱫᱟ, ᱡᱚ ᱵᱚᱞᱮ 15 ᱰᱤᱥᱢᱤᱞ ᱠᱚ ᱧᱟᱢ ᱮᱫᱟ 1500 ᱴᱟᱠᱟ ᱛᱮ᱾ ᱟᱨ ᱱᱤᱭᱟᱹ ᱟᱯᱮ ᱵᱷᱤᱰᱤᱭᱳ ᱯᱮ ᱧᱮᱞ ᱠᱟᱱ ᱠᱷᱟᱡ, ᱟᱨ ᱱᱤᱭᱟᱹ ᱡᱟᱭᱜᱟ ᱡᱟᱭᱜᱟ ᱱᱤᱭᱟᱹ ᱟᱹᱫᱤᱵᱟᱹᱥᱤ ST ᱠᱳᱴᱟ ᱠᱷᱚᱡ ᱱᱤᱭᱟᱹ ᱧᱟᱢᱚᱜ ᱠᱟᱱᱟ, ᱵᱚᱞᱮ ᱡᱤᱛᱱᱟ ᱵᱷᱤ ᱟᱹᱫᱤᱵᱟᱹᱥᱤ ᱦᱮᱱᱟᱜ ᱠᱚᱣᱟ, ᱥᱟᱱᱛᱟᱞ ᱭᱟ ᱟᱹᱫᱤ ᱢᱩᱱᱰᱟ ᱠᱚ ᱦᱮᱱᱟᱜ ᱠᱚ, ᱡᱚ ᱜᱮ ᱡᱚᱛᱚ ᱠᱚ ᱧᱟᱢ ᱮᱫᱟ, ᱴᱷᱤᱠ ᱜᱮᱭᱟ᱾ ᱟᱨ ᱱᱩᱠᱩ ᱜᱮ ᱜᱚᱜᱚ ᱛᱟᱠᱚ ᱠᱩᱞᱤ ᱠᱚᱣᱟ ᱪᱮᱫ ᱞᱮᱠᱟ, ᱵᱚᱞᱮ ᱚᱠᱟ ᱠᱚᱨᱮᱱ ᱠᱚ ᱦᱮᱡ ᱟᱠᱟᱱᱟ, ᱟᱨ ᱠᱩᱞᱤ ᱠᱚᱣᱟ᱾ ᱦᱮᱸ, ᱡᱚᱦᱟᱨ ᱜᱮ ᱜᱚ᱾ ᱦᱮᱸ, ᱡᱚᱦᱟᱨ ᱜᱮ᱾ ᱡᱚᱦᱟᱨ ᱜᱮ᱾ ᱱᱤᱭᱟᱹ ᱟᱢ ᱫᱚ ᱚᱠᱟᱨᱮᱱ? ᱜᱳᱣᱨᱤᱜᱚᱸᱡᱽ᱾ ᱜᱳᱣᱨᱤᱜᱚᱸᱡᱽ᱾ ᱦᱮᱸ᱾ ᱱᱤᱭᱟᱹ ᱪᱮᱫ ᱵᱤᱥᱚᱭ ᱛᱮᱯᱮ ᱦᱮᱡ ᱟᱠᱟᱱᱟ ᱱᱚᱰᱮ? ᱟᱞᱮ ᱫᱚ ᱱᱚᱣᱟ ᱥᱚᱨᱠᱟᱨᱤ ᱡᱟᱭᱜᱟ ᱠᱚ ᱞᱟᱹᱭ ᱠᱟᱜ ᱞᱮᱭᱟ, ᱧᱟᱢᱚᱜ ᱠᱟᱱᱟ, ᱟᱫᱚ ᱚᱸᱰᱮ ᱠᱚ ᱚᱞᱮᱫ ᱠᱚᱣᱟ, ᱚᱱᱟ ᱨᱮᱜᱮ ᱟᱞᱮ ᱦᱮᱡ ᱠᱟᱱᱟ᱾ ᱚ᱾ ᱟᱢᱟᱜ ᱠᱟᱢ ᱦᱩᱭᱱᱟ? ᱟᱹᱣᱨᱤ ᱦᱩᱭᱩᱜᱼᱟ ᱟᱞᱮ ᱫᱚ᱾ ᱟᱹᱣᱨᱤ ᱦᱩᱭᱩᱜᱼᱟ? ᱟᱹᱣᱨᱤ᱾ ᱟᱨ ᱜᱚᱜᱚ ᱟᱢ, ᱟᱵᱮᱱ? ᱟᱹᱣᱨᱤ ᱦᱩᱭᱩᱜᱼᱟ᱾ ᱟᱹᱣᱨᱤ ᱦᱩᱭᱩᱜᱼᱟ᱾ ᱟᱹᱣᱨᱤ ᱦᱩᱭᱩᱜᱼᱟ᱾ ᱛᱚ, ᱦᱮᱸ, ᱡᱚᱛᱚ ᱠᱚ ᱦᱮᱡ ᱟᱠᱟᱱᱟ ᱟᱭᱢᱟ ᱟᱹᱰᱤ ᱟᱹᱰᱤ ᱡᱮᱞᱮᱧ ᱠᱷᱚᱡ, ᱵᱚᱞᱮ ᱟᱯᱮ ᱦᱚᱸ ᱯᱮ ᱧᱮᱞᱮᱫ ᱠᱟᱱ ᱠᱷᱟᱱ ᱱᱤᱭᱟᱹ ᱵᱷᱤᱰᱤᱭᱳ ᱫᱚ ᱟᱯᱮ ᱦᱚᱸ ᱠᱚᱱᱴᱮᱠᱴ ᱠᱚᱜ ᱯᱮ᱾ ᱟᱨ ᱱᱤᱭᱟᱹ ᱥᱠᱨᱤᱱ ᱨᱮ ᱱᱟᱢᱵᱟᱨ ᱤᱧ ᱮᱢᱟᱣᱟᱜ ᱠᱟᱱᱟ ᱦᱟᱸᱜ, ᱟᱨ ᱩᱱᱤ ᱴᱷᱮᱱ ᱠᱚᱱᱴᱮᱠᱴ ᱫᱟᱲᱮᱭᱟᱜ ᱠᱟᱱᱟ ᱯᱮ, ᱟᱨ ᱯᱮ ᱠᱩᱞᱤᱭᱮᱭᱟ ᱥᱟᱹᱦᱤ ᱜᱮᱭᱟ ᱥᱮ ᱪᱮᱫ ᱠᱟᱱᱟ, ᱟᱨ ᱯᱮ ᱦᱮᱡ ᱫᱟᱲᱮᱭᱟᱜ ᱠᱟᱱᱟ ᱩᱱᱤ ᱴᱷᱮᱱ᱾ ᱟᱨ ᱱᱤᱭᱟᱹ ᱫᱚ ᱛᱤᱱᱟᱹᱜ ᱫᱤᱱ ᱨᱮᱱᱟᱜ ᱦᱟᱹᱵᱤᱡ ᱦᱮᱱᱟᱜᱼᱟ ᱱᱤᱭᱟᱹ? ᱡᱟᱱᱩᱣᱟᱨᱤ ᱞᱟᱥᱴ 7 ᱛᱟᱹᱨᱤᱠᱷ ᱛᱟᱠ ᱤᱧ ᱠᱚ ᱢᱮᱱ ᱠᱟᱣᱫᱤᱧᱟ ᱯᱮᱯᱟᱨ ᱞᱟᱥᱴ᱾ ᱱᱤᱛᱚᱜ ᱪᱟᱞᱟᱜ ᱛᱤᱧᱟᱹ 20 ᱛᱟᱹᱨᱤᱠᱷ ᱯᱮᱯᱟᱨ ᱪᱟᱞᱟᱜ ᱛᱤᱧᱟᱹ, 20 ᱛᱟᱹᱨᱤᱠᱷ ᱠᱮ ᱵᱟᱫ ᱤᱧᱟᱹᱜ ᱯᱮᱯᱟᱨ ᱪᱟᱞᱟᱜ ᱠᱟᱱᱟ 7 ᱡᱟᱱᱩᱣᱟᱨᱤ᱾ 7 ᱡᱟᱱᱩᱣᱟᱨᱤ ᱤᱥᱠᱮ ᱵᱟᱫ ᱵᱟᱱᱫ ᱛᱤᱧ ᱠᱟᱱᱟ ᱠᱚ᱾ ᱤᱥᱠᱮ ᱵᱟᱫ ᱤᱧ ᱠᱚ ᱮᱢ ᱠᱟᱣᱫᱤᱧᱟ ᱱᱤᱛᱚᱜ ᱱᱚᱣᱟ ᱞᱟᱞ ᱠᱟᱨᱰ ᱵᱟᱲᱜᱮ ᱚᱠᱚᱭ ᱠᱚ ᱧᱟᱢ ᱟᱠᱟᱫ ᱩᱱᱠᱩ ᱟᱨ ᱥᱤᱠᱢᱤ ᱠᱟᱹᱭᱢᱤ ᱵᱟᱞᱟ᱾ ᱯᱮ ᱟᱸᱡᱚᱢ ᱠᱮᱫᱟ, ᱟᱨ ᱚᱱᱠᱟ ᱦᱤᱥᱟᱹᱵ ᱛᱮ ᱟᱯᱮ ᱦᱚᱸ ᱩᱥᱟᱹᱨᱟ ᱛᱮ ᱧᱟᱯᱟᱢᱚᱜ ᱨᱮᱱᱟᱜ ᱠᱳᱥᱤᱥ ᱯᱮ᱾ ᱟᱨ ᱟᱯᱮᱭᱟᱜ ᱚᱠᱚᱭ ᱠᱷᱮᱛ ᱵᱟᱹᱱᱩᱜ ᱛᱟᱯᱮ ᱠᱷᱟᱡ ᱫᱚ ᱩᱥᱟᱹᱨᱟ ᱛᱮ ᱦᱤᱡᱩᱜ ᱯᱮ, ᱟᱞᱚ ᱯᱮ ᱞᱮᱴᱟ, ᱪᱮᱫᱟᱜ ᱞᱮᱴ ᱞᱮᱱᱠᱷᱟᱡ ᱡᱟᱱᱩᱣᱟᱨᱤ ᱠᱚᱛᱮ ᱛᱚ ᱟᱯᱮ ᱵᱟᱯᱮ ᱧᱟᱢ ᱫᱟᱲᱮᱭᱟᱜᱼᱟ᱾ ᱢᱟ ᱛᱚᱵᱮ ᱟᱨᱵᱚᱱ ᱧᱟᱯᱟᱢ ᱮᱴᱟᱜ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱥᱟᱹᱜᱩᱱ ᱡᱚᱦᱟᱨ᱾